ᱡᱟᱦᱟᱸ ᱛᱤᱱᱟᱹᱜ ᱱᱟᱦᱟᱜ ᱵᱚᱱ ᱧᱮᱞᱮᱜᱼᱟ, ᱱᱚᱣᱟ ᱥᱟᱡᱟᱣ ᱠᱚᱫᱚ ᱡᱚᱛᱚ ᱟᱯᱮ ᱫᱤᱥᱚᱢ ᱦᱚᱲ ᱞᱟᱹᱜᱤᱫ ᱜᱮ ᱱᱟᱦᱟᱜ ᱞᱮ ᱥᱟᱡᱟᱣᱮᱜᱼᱟ᱾ ᱟᱨ ᱱᱩᱠᱩ ᱡᱟᱦᱟᱸ ᱛᱤᱱᱟᱹᱜ ᱵᱚᱱ ᱧᱮᱞᱮᱫ ᱠᱚᱣᱟ, ᱱᱩᱠᱩ ᱫᱚ ᱱᱟᱦᱟᱜ ᱱᱚᱣᱟ ᱥᱟᱨᱡᱚᱢ ᱵᱩᱨᱩ ᱯᱟᱛᱟ ᱨᱮᱱ ᱮᱠᱴᱤᱵᱷ ᱢᱮᱢᱵᱚᱨ ᱠᱟᱱᱟ ᱠᱚ᱾ ᱯᱩᱭᱞᱩ ᱨᱮ ᱡᱚᱛᱚ ᱠᱚᱜᱮ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱡᱟᱦᱟᱸ ᱠᱤ ᱟᱹᱛᱩ ᱠᱚᱨᱮ ᱱᱟᱦᱟᱜ ᱞᱮ ᱥᱟᱡᱟᱣ ᱵᱟᱲᱟ ᱠᱮᱜᱼᱟ, ᱚᱱᱟ ᱠᱚ ᱱᱟᱦᱟᱜ ᱵᱚᱱ ᱧᱮᱞᱟ᱾ ᱟᱨ ᱛᱮᱦᱮᱧᱟᱜ ᱡᱟᱦᱟᱸ ᱛᱤᱱᱟᱹᱜ ᱤᱧ ᱫᱟᱲᱮᱭᱟᱜ ᱠᱟᱱᱟ, ᱤᱱᱟᱹ ᱱᱟᱦᱟᱜ ᱤᱧ ᱫᱮᱠᱷᱟᱣ ᱟᱵᱚᱱᱟ ᱛᱟᱵᱚ᱾ ᱟᱨ ᱚᱱᱠᱟ ᱫᱚ ᱱᱟᱦᱟᱜ ᱟᱞᱚ ᱯᱮ ᱟᱹᱲᱤᱥᱚᱜᱼᱟ᱾ ᱱᱤᱦᱟᱹᱛᱤ ᱢᱤᱫ ᱫᱤᱱ ᱵᱟᱠᱷᱟᱱ ᱵᱟᱨᱥᱤᱧ ᱵᱟᱠᱷᱟᱱ ᱯᱮ ᱫᱤᱱ ᱯᱚᱨᱮ ᱨᱮᱦᱚᱸ ᱢᱤᱫᱴᱟᱝ ᱵᱷᱤᱰᱤᱭᱳ ᱱᱟᱦᱟᱜ ᱤᱧ ᱮᱢᱟᱵᱚᱱ ᱜᱮᱭᱟ᱾ ᱟᱨ ᱱᱚᱜᱼᱚ ᱱᱚᱝᱠᱟ ᱱᱟᱦᱟᱜ ᱱᱤᱛᱚᱜ ᱫᱚ ᱥᱟᱡᱟᱣ ᱜᱮ ᱱᱟᱦᱟᱜ ᱞᱮ ᱪᱷᱩᱴᱟᱹᱣ ᱠᱟᱱᱟ᱾ ᱦᱳᱭ᱾ ᱟᱨ ᱵᱟᱫ ᱵᱟᱹᱠᱤ ᱠᱚᱲᱟ ᱠᱚᱫᱚ ᱱᱟᱦᱟᱜ ᱫᱟᱠᱟ ᱡᱚᱢ ᱠᱚᱠᱚ ᱪᱟᱞᱟᱣ ᱠᱟᱱᱟ᱾ ᱟᱨ ᱱᱚᱜᱼᱚᱭ ᱡᱮ ᱱᱚᱣᱟ ᱥᱟᱡᱟᱣ ᱵᱟᱵᱚ ᱧᱮᱞᱮᱜᱼᱟ, ᱟᱨ ᱱᱚᱣᱟ ᱥᱟᱡᱟᱣ ᱫᱚ ᱱᱟᱦᱟᱜ ᱥᱟᱨᱡᱚᱢ ᱵᱩᱨᱩ ᱯᱟᱛᱟ ᱤᱫᱤ ᱠᱟᱛᱮ ᱱᱟᱦᱟᱜ ᱥᱟᱡᱟᱜ ᱠᱟᱱᱟ᱾ ᱟᱨ ᱦᱟᱱᱟ ᱢᱩᱪᱟᱹᱫ ᱨᱮ ᱱᱟᱦᱟᱜ ᱩᱱᱤ ᱫᱚ ᱠᱟᱠᱟ ᱥᱚᱢᱯᱚᱨᱠ ᱦᱚᱲ, ᱠᱩᱸᱣᱟᱨ ᱠᱟᱠᱟ ᱱᱟᱦᱟᱜ ᱞᱮ ᱢᱮᱛᱟᱭ ᱠᱟᱱᱟ, ᱩᱱᱤ ᱫᱚ ᱮᱠᱴᱤᱵᱷ ᱢᱮᱢᱵᱚᱨ ᱠᱟᱱᱟᱭ ᱛᱟᱞᱮ᱾ ᱛᱚ ᱱᱤᱛᱚᱜ ᱫᱚ ᱱᱟᱦᱟᱜ ᱱᱚᱣᱟ ᱟᱹᱛᱩ ᱠᱚ ᱱᱟᱦᱟᱜ ᱞᱮ ᱥᱟᱡᱟᱣᱮᱜᱼᱟ᱾ ᱟᱨ ᱧᱮᱞᱟᱵᱚᱱ ᱱᱟᱦᱟᱜ ᱫᱷᱤᱱᱟᱹᱝ ᱛᱟᱨᱟᱥᱤᱧ ᱞᱮᱱᱠᱷᱟᱱ ᱱᱟᱦᱟᱜ ᱰᱷᱟᱹᱵᱩᱞ ᱛᱟᱢᱥᱟ ᱠᱚ ᱱᱟᱦᱟᱜ ᱦᱩᱭᱩᱜᱼᱟ᱾ ᱟᱨ ᱰᱷᱟᱹᱵᱩᱞ ᱛᱟᱢᱥᱟ ᱠᱚ ᱱᱟᱦᱟᱜ ᱵᱚᱱ ᱧᱮᱞᱟ᱾ ᱟᱨ ᱢᱤᱫᱴᱟᱝ ᱫᱮᱭᱟ᱾ ᱟᱨ ᱱᱩᱭ ᱱᱟᱦᱟᱜ ᱡᱟᱦᱟᱸ ᱵᱚᱱ ᱧᱮᱞᱮ ᱠᱟᱱ, ᱱᱩᱭ ᱫᱚ ᱜᱳᱯᱤ ᱠᱟᱠᱟ ᱱᱟᱦᱟᱜ, ᱠᱟᱠᱟ ᱥᱚᱢᱯᱚᱨᱠᱚ ᱦᱩᱭᱩᱜᱼᱟ ᱛᱟᱞᱮ᱾ ᱟᱨ ᱱᱚᱣᱟ ᱚᱨᱜᱟᱱ ᱨᱤᱱᱤᱡ ᱫᱚ ᱢᱟᱱᱮ ᱢᱟᱨᱮ ᱚᱨᱜᱟᱱᱟᱭᱤᱡᱽ ᱜᱚᱢᱠᱮ ᱠᱟᱱᱟ ᱱᱟᱦᱟᱜ ᱛᱟᱞᱮ᱾ ᱟᱨ ᱚᱱᱠᱟ ᱜᱮ ᱱᱟᱦᱟᱜ ᱢᱮᱱᱟᱜ ᱠᱚᱣᱟ, ᱟᱹᱰᱤ ᱜᱟᱱ ᱢᱮᱢᱵᱚᱨ ᱢᱮᱱᱟᱜ ᱠᱚᱣᱟ, ᱩᱱᱠᱩ ᱠᱚ ᱱᱟᱦᱟᱜ ᱵᱟᱹᱧ ᱧᱟᱯᱟᱢ ᱦᱚᱪᱚ ᱟᱠᱟᱫ ᱵᱚᱱᱟ᱾ ᱮᱭ, ᱚᱠᱟ ᱞᱮᱠᱟ ᱯᱮ ᱛᱚᱞ ᱠᱮᱜᱼᱟ? ᱟᱨ ᱱᱩᱭ ᱢᱤᱫᱴᱟᱝ ᱵᱟᱹᱵᱩ ᱠᱚᱲᱟ, ᱟᱨ ᱱᱩᱭ ᱠᱚᱦᱚᱸ, ᱱᱩᱭ ᱦᱚᱸ ᱤᱧᱟᱹᱜ ᱵᱷᱤᱰᱤᱭᱳ ᱯᱟᱞᱮ ᱧᱮᱞ ᱵᱟᱲᱟ ᱠᱮᱜᱼᱟ, ᱧᱮᱞ ᱵᱟᱲᱟ ᱥᱮ ᱵᱟᱝ ᱤᱧᱟᱹᱜ ᱵᱷᱤᱰᱤᱭᱳ? ᱦᱳᱭ, ᱟᱫᱚ ᱱᱚᱜᱼᱚ ᱱᱚᱝᱠᱟ ᱠᱚᱲᱟ ᱠᱚ ᱱᱟᱦᱟᱜ ᱱᱤᱛᱚᱜ ᱞᱮ ᱪᱷᱩᱴᱟᱹᱣ ᱠᱟᱱᱟ, ᱟᱨ ᱵᱟᱫ ᱵᱟᱹᱠᱤ ᱠᱚᱲᱟ ᱠᱚᱫᱚ ᱮᱱᱟᱝ ᱠᱷᱚᱱᱟᱜ ᱞᱮ ᱪᱷᱩᱴᱟᱹᱣ ᱠᱟᱱᱟ ᱪᱮ ᱥᱮᱛᱟᱜ ᱠᱷᱚᱱᱟᱜ, ᱮᱱᱠᱷᱟᱱ ᱫᱟᱠᱟ ᱠᱚ ᱨᱮᱸᱜᱮᱡ ᱠᱟᱱᱟ, ᱟᱫᱚ ᱠᱚᱫᱚ ᱫᱟᱠᱟ ᱡᱚᱢ ᱠᱚ ᱪᱟᱞᱟᱣ ᱟᱠᱟᱱ ᱛᱟᱞᱮᱭᱟ᱾ ᱟᱨ ᱧᱮᱞᱟᱵᱚᱱ ᱱᱟᱦᱟᱜ ᱦᱟᱸᱰᱮ ᱵᱤᱱ ᱚᱞ ᱠᱷᱟᱱ ᱚᱱᱟ᱾ ᱛᱤᱨᱮ ᱦᱟᱸᱜ ᱞᱮ ᱯᱩᱨᱟᱹᱣᱮᱜᱼᱟ᱾ ᱚᱱᱟ ᱥᱤᱰᱤ ᱟᱹᱜᱩᱭ ᱯᱮ, ᱥᱤᱰᱤ, ᱥᱤᱰᱤ, ᱥᱤᱰᱤ ᱛᱮ ᱵᱟᱲᱟ᱾ ᱚᱱᱟ ᱵᱟᱵᱟᱨ ᱢᱚᱠᱟ ᱪᱷᱟᱰᱟ ᱟᱢ ᱛᱚ ᱥᱟᱶᱛᱮ ᱠᱷᱚᱱᱟᱜ ᱨᱩᱣᱟᱹᱲ ᱦᱤᱡᱩᱜ ᱠᱷᱟᱱ᱾ ᱩᱱᱤ ᱫᱚ ᱱᱟᱰᱮ᱾ ᱩᱱᱤ ᱫᱚ ᱵᱷᱤᱛᱨᱤ ᱯᱟᱥᱴᱟ ᱥᱮ ᱵᱚ ᱤᱭᱟᱹᱭᱟ ᱵᱚ? ᱱᱩᱜᱼᱩ ᱢᱤᱫᱴᱟᱝ ᱦᱤᱡᱩᱜ ᱠᱟᱱ ᱫᱚ, ᱱᱩᱭ ᱡᱟᱦᱟᱸ ᱵᱟᱢ ᱥᱟᱵ ᱟᱠᱟᱫᱟ, ᱱᱩᱭ ᱫᱚ ᱦᱟᱱᱛᱮ ᱠᱷᱚᱱᱟᱜ ᱦᱮᱡ ᱟᱠᱟᱱᱟ, ᱱᱩᱭ ᱢᱤᱫᱴᱟᱝ, ᱱᱩᱭ ᱫᱷᱟᱨᱮ ᱨᱮᱵᱚ ᱛᱚᱞᱮ ᱠᱟᱱᱟ ᱥᱮ ᱚᱠᱟ ᱨᱮᱵᱚ ᱛᱚᱞᱮ ᱠᱟᱱᱟ? ᱥᱮ ᱦᱟᱱᱟ ᱯᱟᱥᱴᱟᱭᱟᱵᱚ, ᱞᱟᱹᱴᱤᱡ ᱟᱵᱚ? ᱚᱠᱚᱭ ᱱᱩᱭ ᱫᱚ? ᱦᱟᱹᱱᱤ ᱫᱚ ᱵᱟᱝ, ᱦᱟᱹᱱᱤ ᱫᱚ ᱱᱚᱰᱮ ᱜᱮ᱾ ᱦᱳᱭ, ᱟᱫᱚ ᱵᱟᱝᱟ, ᱱᱤᱛᱚᱜ ᱱᱚᱰᱮ ᱛᱚᱞ ᱞᱮᱱᱠᱷᱟᱱ ᱫᱷᱤᱱᱟᱹᱝ ᱦᱟᱱᱛᱮ ᱠᱷᱚᱱᱟᱜ ᱠᱚ ᱟᱹᱪᱩᱨ ᱦᱤᱡᱩᱜᱼᱟ ᱥᱮ, ᱟᱫᱚ ᱡᱮᱯᱮᱫ ᱡᱮᱯᱮᱫᱚᱜᱼᱟ ᱠᱚ, ᱵᱟᱠᱷᱟᱱ ᱥᱚᱠᱛᱚ ᱥᱟᱺᱜᱤᱧᱚᱜᱼᱟ ᱠᱚ᱾ ᱱᱤᱛᱚᱜ ᱨᱮ ᱵᱟᱢ ᱟᱰᱡᱟᱥᱴ ᱞᱮᱠᱚ ᱠᱷᱟᱱ᱾ ᱱᱚᱣᱟ ᱟᱹᱪᱩᱨ ᱦᱮᱡ ᱞᱮᱱᱠᱷᱟᱱ ᱱᱚᱛᱮ ᱱᱟᱦᱟᱜ ᱠᱚ ᱦᱤᱡᱩᱜᱼᱟ, ᱱᱚᱰᱮ ᱱᱟᱦᱟᱜ ᱵᱚ ᱛᱚᱞ ᱠᱚᱣᱟ᱾ ᱟᱫᱚ ᱵᱟᱠᱷᱟᱱ ᱱᱚᱰᱮ ᱠᱚ ᱡᱮᱯᱮᱫ ᱡᱮᱯᱮᱫᱚᱜᱼᱟ ᱱᱟᱦᱟᱜ ᱵᱟᱠᱷᱟᱱ᱾ ᱮᱠᱫᱚᱢ ᱥᱩᱨ ᱠᱷᱚᱱᱟᱜ ᱤᱧ ᱧᱮᱞ ᱧᱚᱜ ᱦᱚᱪᱚᱭᱮᱫ ᱵᱚᱱᱟ᱾ ᱱᱩᱭ ᱱᱟᱦᱟᱜ ᱡᱟᱦᱟᱸ ᱠᱤ ᱱᱚᱰᱮ ᱱᱟᱦᱟᱜ ᱡᱟᱦᱟᱸ ᱠᱤ ᱮᱠᱴᱤᱵᱷ ᱢᱮᱢᱵᱟᱨ ᱡᱟᱦᱟᱸ ᱵᱟᱹᱧ ᱢᱮᱱᱮᱫᱼᱟ, ᱟᱨ ᱱᱩᱭ ᱫᱚ ᱱᱟᱦᱟᱜ ᱠᱩᱸᱣᱟᱨ ᱴᱩᱰᱩ ᱧᱩᱛᱩᱢᱟᱭᱟ᱾ ᱟᱨ ᱱᱩᱠᱩ ᱡᱟᱦᱟᱸ ᱛᱤᱱᱟᱹᱜ ᱵᱚᱱ ᱧᱮᱞᱮᱫ ᱠᱚᱣᱟ, ᱱᱩᱠᱩ ᱫᱚ ᱱᱟᱦᱟᱜ ᱱᱚᱣᱟ ᱥᱟᱨᱡᱚᱢ ᱵᱩᱨᱩ ᱯᱟᱛᱟ ᱨᱮᱱ ᱮᱠᱴᱤᱵᱷ ᱢᱮᱢᱵᱟᱨ ᱠᱟᱱᱟ ᱠᱚ᱾ ᱟᱨ ᱱᱤᱛᱚᱜ ᱫᱚ ᱱᱟᱦᱟᱜ ᱡᱚᱛᱚ ᱜᱮ ᱱᱚᱝᱠᱟ ᱵᱮᱥᱛᱚ ᱨᱮ ᱢᱮᱱᱟᱜ ᱟᱠᱟᱫ ᱞᱮᱭᱟ ᱪᱮ, ᱮᱱᱠᱷᱟᱱ ᱫᱚ ᱱᱟᱦᱟᱜ ᱚᱱᱠᱟ ᱫᱚ ᱵᱟᱹᱧ ᱨᱚᱯᱚᱲ ᱦᱚᱪᱚᱭᱮᱫ ᱵᱚᱱᱟ ᱛᱟᱵᱚ᱾ ᱟᱨ ᱧᱮᱞᱟ ᱱᱟᱦᱟᱜ ᱵᱚ, ᱡᱩᱫᱤ ᱚᱱᱠᱟ ᱥᱚᱢᱚᱭ ᱠᱚ ᱱᱟᱦᱟᱜ ᱧᱟᱢᱚᱜ ᱠᱷᱟᱱ ᱱᱟᱦᱟᱜ ᱵᱚ ᱨᱚᱯᱚᱲᱟ, ᱱᱩᱠᱩ ᱠᱚ ᱥᱟᱞᱟᱜ ᱦᱚᱸᱧ ᱨᱚᱯᱚᱲ ᱧᱚᱜ ᱦᱚᱪᱚ ᱵᱚᱱᱟ᱾ ᱟᱨ ᱵᱟᱫ ᱵᱟᱹᱠᱤ ᱠᱚᱲᱟ ᱠᱚᱢᱟ ᱛᱟᱞᱮ ᱵᱟᱠᱚ ᱦᱮᱡ ᱟᱠᱟᱱᱟ᱾ ᱟᱫᱚ ᱱᱚᱜᱼᱚᱭ ᱱᱤᱱᱟᱹᱜ ᱜᱮ ᱱᱟᱦᱟᱜ ᱢᱮᱱᱟᱜ ᱞᱮᱭᱟ, ᱱᱚᱝᱠᱟ ᱞᱮ ᱪᱷᱩᱴᱟᱹᱣ ᱟᱠᱟᱱᱟ᱾ ᱟᱨ ᱱᱚᱣᱟ ᱡᱟᱦᱟᱸ ᱛᱤᱱᱟᱹᱜ ᱱᱟᱦᱟᱜ ᱵᱚᱱ ᱧᱮᱞᱮᱜᱼᱟ, ᱱᱚᱣᱟ ᱥᱟᱡᱟᱣ ᱠᱚᱫᱚ ᱡᱚᱛᱚ ᱟᱯᱮ ᱫᱤᱥᱚᱢ ᱦᱚᱲ ᱞᱟᱹᱜᱤᱫ ᱜᱮ ᱱᱟᱦᱟᱜ ᱞᱮ ᱥᱟᱡᱟᱣᱮᱜᱼᱟ᱾ ᱡᱟᱦᱟᱸ ᱠᱤ ᱥᱟᱡᱟᱣ ᱵᱟᱲᱟ ᱧᱚᱜ ᱞᱮᱠᱷᱟᱱ ᱞᱮ ᱟᱯᱮ ᱦᱚᱸ ᱫᱟᱬᱟ ᱨᱟᱠᱟᱵ, ᱫᱟᱬᱟ ᱟᱬᱜᱚ ᱠᱩᱥᱤ ᱟᱨ ᱨᱟᱹᱥᱠᱟᱹ ᱫᱷᱟᱨᱟ ᱯᱮ ᱵᱩᱡᱷᱟᱹᱣᱟ᱾ ᱟᱨ ᱪᱮᱫ ᱞᱮᱠᱟ ᱱᱟᱦᱟᱜ ᱵᱚ ᱵᱩᱡᱷᱟᱹᱣᱟ ᱱᱚᱣᱟ ᱵᱷᱤᱰᱤᱭᱳ ᱠᱚ ᱧᱟᱢ ᱵᱟᱲᱟ ᱠᱟᱛᱮ, ᱱᱤᱦᱟᱹᱛᱤ ᱞᱟᱹᱭ ᱨᱩᱣᱟᱹᱲᱟ ᱵᱚ, ᱠᱚᱢᱮᱱᱴ ᱨᱮᱵᱚ ᱚᱞᱟ᱾ ᱪᱮᱫ ᱞᱮᱠᱟ ᱱᱚᱣᱟ ᱵᱷᱤᱰᱤᱭᱳ ᱧᱮᱞ ᱠᱟᱛᱮ ᱠᱩᱥᱤ ᱵᱚ ᱵᱩᱡᱷᱟᱹᱣᱮᱫᱼᱟ ᱪᱮ ᱵᱟᱝᱜᱮ? ᱴᱷᱤᱠ ᱜᱮᱭᱟ, ᱱᱚᱣᱟ ᱱᱟᱦᱟᱜ ᱞᱮ ᱛᱚᱞ ᱦᱩᱭ ᱞᱮᱠᱷᱟᱱ ᱟᱨ ᱵᱟᱫ ᱵᱟᱹᱠᱤ ᱵᱚ ᱨᱚᱯᱚᱲᱟ᱾ ᱥᱟᱱᱟᱢ ᱠᱚᱜᱮ ᱥᱟᱹᱜᱩᱱ ᱫᱟᱨᱟᱢ᱾ ᱤᱧ ᱜᱮ ᱢᱟᱹᱱᱰᱤ ᱥᱚᱨᱮᱱ᱾ ᱤᱧ ᱫᱚᱧ ᱦᱚᱞᱟᱧ ᱚᱞ ᱠᱮᱜᱼᱟ ᱟᱨ ᱟᱯᱮ ᱦᱚᱸ ᱚᱞᱚᱜ ᱯᱮ᱾ ᱤᱧ ᱦᱚᱞᱟ ᱠᱚ ᱫᱟᱭ ᱠᱤᱫᱤᱧᱟ᱾ ᱦᱟᱹᱱᱤ ᱛᱟᱨᱟ ᱤᱧ ᱟᱭᱳ ᱵᱟᱭ ᱤᱫᱤ ᱞᱤᱫᱤᱧᱟ ᱵᱩᱨᱩ ᱵᱚᱸᱜᱟ᱾ ᱯᱟᱯᱟ ᱦᱚᱸ ᱵᱟᱝ ᱡᱚᱢ ᱦᱚᱪᱚᱣᱟᱜ ᱠᱟᱱᱟᱭ᱾ ᱤᱧᱟᱹᱜ ᱜᱮ ᱦᱟᱭ᱾ ᱟᱫᱚ ᱱᱚᱜᱼᱚ ᱱᱚᱝᱠᱟ ᱱᱟᱦᱟᱜ ᱧᱮᱞ ᱵᱟᱲᱟ ᱠᱮᱫ ᱜᱮᱭᱟ ᱱᱚᱣᱟ ᱵᱷᱤᱰᱤᱭᱳ ᱠᱚ, ᱟᱨ ᱱᱚᱣᱟ ᱵᱷᱤᱰᱤᱭᱳ ᱠᱚ ᱱᱟᱦᱟᱜ ᱚᱠᱚᱭ ᱚᱠᱟ ᱞᱮᱠᱟ ᱱᱟᱦᱟᱜ ᱵᱚ ᱵᱩᱡᱷᱟᱹᱣ ᱵᱟᱲᱟ ᱠᱮᱜᱼᱟ, ᱟᱨ ᱵᱷᱤᱰᱤᱭᱳ ᱵᱮᱥ ᱱᱟᱦᱟᱜ ᱡᱩᱫᱤ ᱱᱟᱦᱟᱜ ᱵᱚ ᱵᱩᱡᱷᱟᱹᱣᱟ, ᱮᱱᱠᱷᱟᱱ ᱫᱚ ᱜᱟᱛᱮ ᱠᱚᱴᱷᱮᱱ ᱵᱚ ᱥᱮᱭᱟᱨ ᱧᱚᱜ ᱠᱟᱜ ᱢᱟ, ᱟᱨ ᱪᱮᱱᱮᱞ ᱠᱚᱨᱮ ᱱᱟᱦᱟᱜ ᱡᱩᱫᱤ ᱱᱟᱦᱟᱜ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜ ᱢᱟ᱾ ᱟᱨ ᱛᱮᱦᱮᱧ ᱫᱚ ᱱᱟᱦᱟᱜ ᱱᱚᱜᱼᱚ ᱱᱚᱝᱠᱟ ᱵᱷᱤᱰᱤᱭᱳ ᱠᱚᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱧᱟᱯᱟᱢ ᱟᱵᱚᱱ ᱱᱟᱦᱟᱜ ᱫᱚᱥᱟᱨ ᱵᱷᱤᱰᱤᱭᱳ ᱨᱮ, ᱫᱚᱥᱟᱨ ᱦᱤᱞᱳᱜ᱾ ᱢᱟ ᱛᱚᱵᱮ, ᱡᱚᱦᱟᱨ ᱜᱮ᱾